ᱢᱚᱱᱫᱤᱨ ᱥᱟᱯᱷᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 2 ᱦᱟᱹᱴᱤᱧ ᱨᱮᱭᱟᱜ 13 ᱦᱟᱹᱴᱤᱧ ᱠᱷᱚᱡ 25 ᱦᱟᱹᱴᱤᱧ ᱦᱟᱹᱵᱤᱡ᱾ ᱡᱤᱦᱩᱫᱤ ᱠᱚᱣᱟᱜ ᱥᱮᱱ ᱯᱟᱨᱚᱢ ᱯᱚᱨᱚᱵᱽ ᱥᱩᱨᱩᱜ ᱠᱟᱱ ᱛᱟᱦᱮᱸ ᱠᱟᱱ ᱨᱮ, ᱡᱤᱥᱩ ᱫᱚ ᱡᱮᱨᱩᱥᱟᱞᱮᱢ ᱛᱮᱭ ᱨᱟᱠᱟᱵ ᱪᱟᱞᱟᱣ ᱮᱱᱟ᱾ ᱢᱚᱱᱫᱤᱨ ᱨᱮᱫᱚ ᱰᱟᱝᱨᱟ, ᱵᱷᱤᱰᱤ ᱟᱨ ᱯᱟᱣᱨᱟ ᱟᱹᱠᱷᱨᱤᱧ ᱠᱚ ᱟᱨ ᱴᱟᱠᱟ ᱯᱟᱭᱥᱟ ᱵᱟᱧᱡᱷᱟᱣ ᱠᱚ ᱫᱩᱲᱩᱵ ᱟᱠᱟᱱᱮ ᱧᱟᱢ ᱠᱮᱫ ᱠᱚᱣᱟ᱾ ᱠᱷᱟᱱ ᱜᱮ ᱵᱟᱵᱮᱨ ᱨᱮᱭᱟᱜ ᱢᱤᱫᱴᱮᱱ ᱪᱟᱢᱵᱩᱠ ᱵᱮᱱᱟᱣ ᱠᱟᱛᱮ ᱢᱚᱱᱫᱤᱨ ᱠᱷᱚᱱ ᱡᱚᱛᱚᱭ ᱞᱟᱜᱟ ᱩᱰᱩᱠ ᱠᱮᱫ ᱠᱚᱣᱟ᱾ ᱵᱷᱤᱰᱤ ᱠᱚ ᱟᱨ ᱰᱟᱝᱨᱟ ᱠᱚ ᱥᱩᱫᱷᱟᱹ ᱜᱮ ᱟᱨ ᱵᱷᱟᱧᱡᱟᱣ ᱠᱚᱣᱟᱜ ᱴᱟᱠᱟ ᱯᱟᱭᱥᱟᱭ ᱪᱷᱤᱛ ᱪᱷᱟᱹᱛᱩᱨ ᱜᱤᱰᱤ ᱠᱟᱜ ᱛᱟᱠᱚᱣᱟ ᱟᱨ ᱢᱮᱡᱽ ᱠᱚᱭ ᱩᱞᱴᱟᱹᱣ ᱠᱟᱜ ᱛᱟᱠᱚᱣᱟ᱾ ᱯᱟᱣᱨᱟ ᱟᱹᱠᱷᱨᱤᱧ ᱠᱚᱫᱚᱭ ᱢᱮᱛᱟᱜ ᱠᱚᱣᱟ, ᱢᱮᱱ, ᱱᱚᱣᱟ ᱠᱚᱫᱚ ᱱᱚᱰᱮ ᱠᱷᱚᱱ ᱤᱫᱤᱭ ᱯᱮ ᱟᱨ ᱟᱹᱯᱩᱧᱟᱜ ᱚᱲᱟᱜ ᱫᱚ ᱟᱞᱚᱯᱮ ᱵᱮᱯᱟᱨ ᱚᱲᱟᱜᱟ᱾ ᱩᱱᱨᱮ ᱩᱱᱤᱨᱮᱱ ᱪᱮᱞᱟ ᱠᱚᱫᱚ ᱥᱟᱥᱛᱚᱨ ᱨᱮ ᱚᱞ ᱟᱠᱟᱱ ᱠᱚ ᱫᱤᱥᱟᱹ ᱠᱮᱫᱟ, ᱮᱱ ᱠᱟᱛᱷᱟᱭ, ᱟᱢᱟᱜ ᱚᱲᱟᱜ ᱞᱟᱹᱜᱤᱫ ᱢᱚᱱ ᱟᱹᱛᱩᱜ ᱠᱟᱱ ᱛᱤᱧᱟᱹ᱾ ᱡᱤᱦᱩᱫᱤ ᱠᱚᱫᱚ ᱴᱚᱠᱟᱣ ᱠᱮᱫᱮ ᱛᱮᱠᱚ ᱢᱮᱛᱟᱫᱮᱭᱟ, ᱟᱢ ᱫᱚ ᱱᱚᱣᱟ ᱠᱚᱢ ᱠᱟᱹᱢᱤ ᱠᱟᱱ ᱨᱮᱭᱟᱜ ᱪᱮᱫ ᱪᱤᱱᱦᱟᱹᱢ ᱩᱫᱩᱜ ᱫᱟᱲᱮᱣᱟᱞᱮᱭᱟ? ᱡᱤᱥᱩ ᱫᱚᱭ ᱨᱚᱲ ᱨᱩᱣᱟᱹᱲᱟᱫ ᱠᱚᱣᱟ, ᱱᱚᱣᱟ ᱢᱚᱱᱫᱤᱨ ᱫᱟᱹᱥᱩᱲ ᱯᱮ ᱟᱨ ᱤᱧ ᱫᱚ ᱯᱮ ᱢᱟᱦᱟ ᱨᱮᱧ ᱵᱮᱨᱮᱫ ᱨᱩᱣᱟᱹᱲᱟ᱾ ᱡᱤᱦᱩᱫᱤ ᱠᱚᱠᱚ ᱢᱮᱱ ᱨᱩᱣᱟᱹᱲ ᱠᱮᱫᱟ, ᱱᱚᱣᱟ ᱢᱚᱱᱫᱤᱨ ᱫᱚ 46 ᱥᱮᱨᱢᱟ ᱛᱮ ᱵᱮᱱᱟᱣ ᱟᱠᱟᱱᱟ ᱟᱨ ᱟᱢ ᱫᱚ ᱯᱮ ᱢᱟᱦᱟ ᱨᱮᱢ ᱵᱮᱨᱮᱫᱟ? ᱢᱮᱱᱠᱷᱟᱱ ᱩᱱᱤ ᱫᱚ ᱟᱭᱟᱜ ᱦᱚᱲᱢᱚ ᱢᱚᱱᱫᱤᱨ ᱨᱮᱭᱟᱜ ᱮ ᱨᱚᱲ ᱞᱮᱫᱼᱟ᱾ ᱚᱱᱟᱛᱮ ᱜᱚᱡ ᱠᱚ ᱠᱷᱚᱱᱮ ᱡᱤᱣᱤᱫ ᱨᱩᱣᱟᱹᱲᱮᱱ ᱨᱮ ᱩᱱᱤᱨᱮᱱ ᱪᱮᱞᱟ ᱠᱚᱫᱚ ᱱᱚᱣᱟ ᱨᱚᱲ ᱞᱮᱫᱼᱟ ᱢᱮᱱ ᱛᱮᱠᱚ ᱫᱤᱥᱟᱹ ᱠᱮᱫᱟ ᱟᱨ ᱥᱟᱥᱛᱚᱨ ᱨᱮ ᱟᱨ ᱡᱤᱥᱩᱭ ᱢᱮᱱ ᱞᱮᱫ ᱠᱟᱛᱷᱟ ᱨᱮᱠᱚ ᱯᱟᱹᱛᱭᱟᱹᱣ ᱮᱱᱟ᱾ ᱟᱫᱚ ᱥᱮᱱ ᱯᱟᱨᱚᱢ ᱯᱚᱨᱚᱵᱽ ᱵᱟᱠᱷᱨᱟ ᱡᱮᱨᱩᱥᱟᱞᱮᱢ ᱨᱮᱭ ᱛᱟᱦᱮᱸ ᱠᱟᱱ ᱡᱚᱠᱷᱮᱡ, ᱟᱭᱢᱟ ᱦᱚᱲ ᱫᱚ ᱩᱱᱤᱭᱮ ᱠᱟᱹᱢᱤᱭᱮᱫ ᱛᱟᱦᱮᱸ ᱠᱟᱱ ᱦᱟᱦᱟᱲᱟᱣᱟᱜ ᱠᱚ ᱧᱮᱞᱛᱮ ᱩᱱᱤᱭᱟᱜ ᱧᱩᱛᱩᱢ ᱨᱮᱠᱚ ᱯᱟᱹᱛᱭᱟᱹᱣ ᱮᱱᱟ᱾ ᱢᱮᱱᱠᱷᱟᱱ ᱡᱤᱥᱩ ᱫᱚ ᱚᱱᱠᱟ ᱡᱚᱛᱚᱭ ᱵᱟᱰᱟᱭᱮᱫ ᱠᱚ ᱛᱟᱦᱮᱸ ᱠᱟᱱᱟ, ᱚᱱᱟᱛᱮ ᱩᱱᱠᱩ ᱴᱷᱮᱱ ᱫᱚ ᱵᱟᱭ ᱥᱚᱫᱚᱨ ᱩᱛᱟᱹᱨ ᱞᱮᱱᱟ᱾ ᱩᱱᱤ ᱫᱚ ᱡᱟᱦᱟᱸᱭ ᱢᱟᱱᱣᱟ ᱵᱟᱵᱚᱛ ᱨᱮ ᱦᱚᱲᱟᱜ ᱥᱟᱹᱠᱷᱤ ᱵᱟᱝ ᱡᱟᱹᱨᱩᱲᱟᱭ ᱠᱟᱱ ᱛᱟᱦᱮᱸ ᱠᱟᱱᱟ, ᱟᱡ ᱜᱮ ᱮᱱᱛᱮᱭᱮ ᱵᱟᱰᱟᱭ ᱠᱟᱱ ᱛᱟᱦᱮᱸ ᱠᱟᱱᱟ᱾ ᱢᱤᱫᱴᱮᱱ ᱢᱟᱱᱣᱟᱣᱟᱜ ᱢᱚᱱᱮᱨᱮ ᱪᱮᱫ ᱢᱮᱱᱟᱜᱼᱟ ᱢᱮᱱᱛᱮ᱾